ᱛᱤᱦᱤᱧ ᱯᱩᱞᱤᱥ ᱰᱮ ᱟᱨ ᱯᱩᱞᱤᱥ ᱰᱮ ᱨᱮᱱᱟᱜ ᱢᱤᱫ ᱧᱤᱫᱟᱹ ᱢᱟᱲᱟᱝ ᱨᱮ ᱥᱟᱹᱜᱩᱱ ᱢᱟᱦᱟ ᱦᱤᱞᱳᱜ ᱧᱤᱫᱟᱹ 9ᱴᱟ ᱥᱮᱫ ᱢᱤᱫ ᱢᱟᱨᱟᱝ ᱚᱜᱷᱚᱴᱚᱱ ᱜᱷᱚᱴᱟᱣ ᱠᱟᱱᱟ, ᱢᱮᱱᱫᱚ ᱮᱠᱥᱤᱰᱮᱱᱴ ᱦᱩᱭ ᱠᱟᱱᱟ᱾ ᱟᱨ ᱱᱚᱣᱟ ᱮᱠᱥᱤᱰᱮᱱᱴ ᱛᱮ ᱢᱤᱫ ᱠᱚᱱᱥᱴᱮᱵᱚᱞ ᱮ ᱜᱚᱡ ᱜᱩᱨ ᱟᱠᱟᱱᱟᱭ᱾ ᱰᱤᱭᱩᱴᱤ ᱚᱠᱛᱚ ᱢᱚᱭᱱᱟᱜᱩᱲᱤ ᱨᱮ ᱜᱟᱹᱰᱤᱭᱟᱜ ᱴᱷᱚᱠᱚᱨ ᱛᱮ ᱜᱚᱡ ᱜᱩᱨ ᱟᱠᱟᱱᱟᱭ ᱠᱚᱱᱥᱴᱮᱵᱚᱞ᱾ ᱵᱟᱰᱟᱭ ᱧᱟᱢ ᱟᱠᱟᱱᱟ ᱡᱮ ᱚᱱᱟ ᱜᱟᱹᱰᱤ ᱠᱚᱱᱥᱴᱮᱵᱚᱞᱟᱜ ᱵᱚᱦᱚᱜ ᱛᱮᱱ ᱠᱟᱛᱮ ᱯᱟᱨᱚᱢ ᱟᱠᱟᱱᱟᱭ, ᱚᱱᱟᱛᱮ ᱠᱚᱱᱥᱴᱮᱵᱚᱞ ᱜᱷᱚᱴᱚᱱ ᱴᱷᱟᱶ ᱨᱮᱜᱮ ᱜᱚᱡ ᱜᱩᱨ ᱟᱠᱟᱱᱟᱭ᱾ ᱜᱚᱡ ᱟᱠᱟᱱ ᱠᱚᱱᱥᱴᱮᱵᱚᱞᱟᱜ ᱩᱯᱨᱩᱢ ᱫᱩᱞᱟᱞ ᱨᱟᱭ᱾ ᱫᱩᱞᱟᱞ ᱢᱚᱭᱱᱟᱜᱩᱲᱤ ᱛᱷᱟᱱᱟ ᱨᱮᱜᱮ ᱯᱳᱥᱴᱮᱰ ᱮ ᱛᱟᱦᱮᱸ ᱠᱟᱱᱟ᱾ ᱩᱱᱤᱭᱟᱜ ᱚᱲᱟᱜ ᱥᱩᱵᱷᱟᱥ ᱱᱚᱜᱚᱨ ᱴᱚᱴᱷᱟ ᱨᱮ ᱢᱮᱱᱟᱜ ᱟᱠᱟᱫᱟ᱾ ᱟᱨ ᱱᱤᱛ ᱱᱚᱣᱟ ᱜᱷᱚᱴᱚᱱ ᱨᱮᱱᱟᱜ ᱠᱟᱛᱷᱟ ᱨᱮ ᱴᱚᱴᱷᱟ ᱨᱮᱱ ᱦᱚᱲ ᱠᱚ ᱵᱟᱰᱟᱭ ᱠᱮᱫ ᱠᱷᱟᱱ ᱜᱮ ᱫᱩᱠ ᱨᱮᱱᱟᱜ ᱢᱚᱦᱚᱞ ᱵᱮᱱᱟᱣ ᱠᱟᱱᱟ᱾ ᱡᱟᱦᱟᱸ ᱜᱟᱹᱰᱤ ᱛᱮ ᱴᱷᱚᱠᱚᱨ ᱟᱠᱟᱱᱟᱭ ᱠᱚᱱᱥᱴᱮᱵᱚᱞ, ᱚᱱᱟ ᱜᱟᱹᱰᱤ ᱱᱤᱛ ᱧᱤᱨ ᱟᱠᱟᱱᱟ ᱟᱨ ᱜᱷᱚᱴᱚᱱ ᱴᱷᱟᱶ ᱨᱮ ᱛᱩᱱᱠᱷᱤ ᱞᱟᱹᱜᱤᱫ ᱛᱮ ᱥᱮᱴᱮᱨ ᱞᱮᱱᱟ ᱢᱚᱭᱱᱟᱜᱩᱲᱤ ᱛᱷᱟᱱᱟ ᱨᱮᱱ ᱯᱩᱞᱤᱥ᱾